ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱵᱷᱤᱰᱤᱭᱳ ᱛᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱟᱹᱧ ᱡᱚᱛᱚ ᱦᱚᱲ ᱱᱟᱯᱟᱭ ᱨᱮᱜᱮ ᱢᱮᱱᱟᱜ ᱵᱚᱱᱟ᱾ ᱟᱨ ᱛᱮᱦᱮᱧ ᱫᱚ ᱛᱟᱵᱚᱱ ᱤᱧ ᱥᱮᱱᱚᱜ ᱠᱟᱹᱱᱟᱹᱧ ᱦᱟᱴ ᱛᱮ, ᱯᱩᱨᱟᱹ ᱟᱨ ᱥᱤᱛᱩᱝ ᱮᱜᱼᱟᱭ, ᱡᱟᱨᱟᱞ ᱡᱟᱨᱟᱞ ᱥᱤᱛᱩᱝ᱾ ᱛᱚ ᱱᱚᱛᱮ ᱨᱮ ᱱᱚᱰᱮᱧ ᱫᱩᱲᱩᱵ ᱟᱠᱟᱱᱟ, ᱱᱚᱜᱼᱚᱭ ᱩᱢᱩᱞ ᱫᱚ ᱩᱢᱩᱞ ᱠᱟᱱ ᱜᱮᱭᱟ᱾ ᱛᱚ ᱱᱚᱰᱮᱧ ᱫᱩᱲᱩᱵ ᱟᱠᱟᱱᱟ ᱟᱨ ᱱᱚᱛᱮ ᱨᱮ ᱜᱮᱴ ᱛᱟᱦᱮᱸᱭᱮᱱᱟ, ᱢᱮᱱ ᱜᱮᱴ᱾ ᱛᱚ ᱛᱤᱱᱨᱮ ᱦᱤᱡᱩᱜ ᱠᱟᱱᱟ ᱱᱟᱦᱟᱜ ᱛᱟᱺᱜᱤ ᱟᱠᱟᱫᱟᱹᱧ᱾ ᱟᱨ ᱟᱵᱚ ᱥᱮᱱ ᱛᱮᱫᱚ ᱯᱟᱨᱚᱢᱮᱱᱟ ᱵᱚᱥ ᱫᱚ᱾ ᱱᱚᱰᱮ ᱦᱚᱸᱧ ᱛᱟᱭᱚᱢ ᱮᱱᱟ ᱪᱮ ᱱᱟᱦᱟᱜ, ᱡᱮ ᱱᱚᱰᱮᱧ ᱛᱟᱺᱜᱤ ᱟᱠᱟᱫᱟᱹᱧ ᱱᱟᱦᱟᱜ, ᱟᱨ ᱦᱮᱡ ᱞᱮᱱᱠᱷᱟᱱ ᱥᱮᱱᱚᱜ ᱟᱵᱚᱱ᱾ ᱟᱹᱲᱤᱥ ᱫᱚ ᱵᱩᱡᱷᱟᱹᱜ ᱠᱟᱱ ᱜᱮᱭᱟ, ᱩᱱᱟᱹᱜ ᱥᱤᱛᱩᱝ ᱠᱟᱱ ᱫᱚ᱾ ᱟᱨ ᱪᱤᱠᱟᱹᱭᱟᱢ, ᱱᱚᱰᱮ ᱢᱟ ᱠᱤᱨᱤᱧ ᱵᱷᱚᱨᱥᱟ ᱩᱛᱩ ᱵᱩᱞᱩᱝ, ᱛᱚ ᱵᱟᱢ ᱠᱤᱨᱤᱧ ᱟᱹᱜᱩ ᱞᱮᱠᱷᱟᱱ ᱟᱨ ᱪᱮᱫ ᱮᱢ ᱩᱛᱩᱭᱟ? ᱛᱚ ᱴᱷᱤᱠ ᱜᱮᱭᱟ ᱛᱚᱵᱮ, ᱟᱨ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱱᱚᱰᱮ ᱠᱷᱚᱱᱟᱜ ᱜᱤᱧ ᱮᱛᱚᱦᱚᱵᱮᱜᱼᱟ᱾ ᱛᱚ ᱵᱷᱤᱰᱤᱭᱳ ᱨᱮ ᱛᱟᱵᱚᱱ ᱡᱚᱲᱟᱣ ᱠᱟᱛᱮ ᱛᱟᱦᱮᱸ ᱠᱚᱜ ᱯᱮ᱾ ᱟᱨ ᱦᱟᱴ ᱥᱮᱱ ᱫᱟᱬᱟ ᱵᱟᱲᱟ ᱟᱹᱜᱩᱭᱟᱵᱚᱱ, ᱩᱱᱟᱹᱜ ᱥᱤᱛᱩᱝ ᱨᱮ ᱪᱮᱫ ᱠᱚ ᱞᱮᱠᱟ ᱯᱚᱱᱤᱯᱚᱨᱤᱵᱟ ᱠᱚ ᱨᱮᱴ ᱟᱠᱟᱱᱟ ᱱᱟᱦᱟᱜ, ᱧᱮᱞ ᱦᱚᱪᱚ ᱵᱚᱱᱟᱹᱧ᱾ ᱛᱚ ᱦᱮᱡ ᱮᱱᱟ ᱵᱚᱥ᱾ ᱦᱟᱴ ᱛᱮ ᱱᱚᱜᱼᱚᱭ ᱥᱮᱴᱮᱨ ᱮᱱᱟ ᱵᱚᱱ ᱱᱤᱛᱚᱝ ᱫᱚ, ᱟᱨ ᱥᱤᱛᱩᱝ ᱡᱳᱨ ᱥᱤᱛᱩᱝ ᱠᱟᱱᱟ ᱟᱹᱰᱤ ᱥᱚᱠᱛᱚ᱾ ᱯᱷᱚᱞ ᱯᱷᱮᱰ ᱱᱚᱜᱼᱚ ᱱᱚᱝᱠᱟᱱᱟᱜ ᱡᱚᱱᱚᱜ ᱱᱚᱛᱮ ᱫᱚ, ᱠᱷᱟᱹᱧᱪᱤ ᱠᱚ, ᱦᱟᱴᱟᱜ ᱠᱚ, ᱱᱚᱜᱼᱚ ᱱᱚᱝᱠᱟ᱾ ᱚᱠᱟᱛᱮ ᱫᱚᱠᱟᱱ ᱟᱠᱟᱫ ᱠᱚ, ᱦᱟᱱᱛᱮ ᱟᱹᱰᱤ ᱢᱟᱨᱟᱝ ᱛᱮ ᱢᱮᱱᱟᱜᱼᱟ᱾ ᱛᱚ ᱟᱵᱚ ᱫᱚ ᱱᱚᱛᱮ ᱱᱚᱝᱠᱟᱛᱮ ᱯᱚᱱᱤᱯᱚᱨᱤᱵᱟ ᱫᱚ ᱱᱚᱝᱠᱟᱛᱮ ᱧᱟᱢᱚᱜᱼᱟ᱾ ᱱᱚᱛᱮ ᱫᱚ ᱥᱩᱠᱷᱚ ᱦᱟᱹᱠᱩ ᱦᱟᱴᱚ, ᱱᱩᱠᱩ ᱛᱟᱨᱟᱝ ᱦᱩᱰᱤᱧ ᱦᱩᱰᱤᱧ ᱠᱚ, ᱢᱟᱨᱟᱝ ᱢᱟᱨᱟᱝ ᱠᱚ, ᱱᱚᱜᱼᱚ ᱱᱚᱝᱠᱟ ᱠᱚ ᱨᱚᱦᱚᱲ ᱠᱟᱠᱚᱣᱟ᱾ ᱟᱹᱰᱤ ᱪᱮᱦᱨᱟ ᱠᱚ ᱛᱷᱟᱹᱠᱤ ᱡᱟᱨᱣᱟ ᱟᱠᱟᱫ ᱠᱚᱣᱟ ᱩᱱᱠᱩ ᱵᱚᱲ ᱞᱮᱠᱟ᱾ ᱫᱚᱠᱟᱱ ᱟᱠᱟᱫ ᱠᱚᱣᱟ ᱠᱚ᱾ ᱱᱚᱰᱮ ᱫᱚ ᱨᱚᱦᱚᱲ ᱦᱟᱹᱠᱩ ᱜᱮ᱾ ᱢᱟᱥᱮ ᱮᱢ ᱦᱚᱪᱚ ᱠᱟᱛᱮ᱾ ᱦᱚᱸ, ᱮᱴᱟ କି ମାଛ? ᱟᱪᱪᱷᱟ᱾ ᱱᱚᱜᱼᱚ ᱱᱚᱝᱠᱟ ᱨᱚᱦᱚᱲ ᱟᱠᱟᱫ ᱠᱚᱣᱟ ᱠᱚ ᱩᱱᱠᱩ᱾ ᱧᱮᱞ ᱛᱮᱜᱮ ᱵᱟᱭ ᱡᱚᱢ ᱥᱟᱱᱟᱢᱟ᱾ ᱛᱚ ᱠᱚ ᱠᱷᱟᱨᱟ ᱜᱮᱭᱟ ᱱᱩᱠᱩ ᱫᱚ᱾ ᱟᱨ ᱵᱩᱞᱩᱝ ᱞᱟᱜᱟᱣ ᱠᱟᱛᱮᱫ ᱠᱚᱫᱚ ᱵᱟᱢ ᱡᱚᱢ ᱫᱟᱲᱮᱭᱟᱠᱚᱣᱟ᱾ ᱵᱤᱱ ᱵᱩᱞᱩᱝ ᱛᱮ ᱱᱩᱠᱩ ᱫᱚ ᱩᱛᱩ ᱠᱚᱢ᱾ ᱵᱩᱞᱩᱝ ᱡᱩᱫᱤᱢ ᱞᱟᱜᱟᱣ ᱠᱟᱛᱮ ᱠᱷᱟᱱ ᱟᱨᱦᱚᱸ ᱛᱟᱹᱦᱩ ᱠᱷᱟᱨᱟᱯ᱾ ᱵᱤᱱ ᱵᱩᱞᱩᱝ ᱛᱮᱜᱮ ᱩᱱᱟᱹᱜ ᱠᱚ ᱠᱷᱟᱨᱟᱦᱟ, ᱠᱷᱟᱨᱟᱦᱟ ᱠᱟᱱ ᱞᱮᱠᱟᱢ᱾ ᱟᱨ ᱱᱚᱝᱠᱟ ᱡᱩᱫᱤ ᱵᱩᱞᱩᱝ ᱠᱚᱢ ᱞᱟᱜᱟᱣ ᱠᱚᱣᱟ, ᱛᱟᱹᱦᱩ ᱠᱷᱟᱨᱟ ᱜᱮ᱾ ᱦᱟᱹᱠᱩ ᱫᱚ ᱵᱟᱵᱚᱱ ᱤᱫᱤ ᱠᱚᱣᱟ, ᱢᱤᱫ ᱫᱷᱟᱣ ᱛᱟᱦᱮᱱ ᱤᱫᱤ ᱵᱤᱰᱟᱹᱣ ᱞᱮᱫ ᱠᱚᱣᱟᱹᱧ, ᱟᱹᱰᱤ ᱥᱚᱠᱛᱚ, ᱡᱚᱢ ᱜᱮ ᱵᱟᱢ ᱫᱟᱲᱮᱭᱟᱠᱚᱣᱟ᱾ ᱤᱧ ᱢᱟ ᱩᱛᱩ ᱢᱟ ᱵᱟᱹᱧ ᱵᱟᱲᱟᱭ ᱛᱟᱦᱮᱱᱚᱜ, ᱱᱚᱝᱠᱟ ᱜᱤᱧ ᱩᱛᱩ ᱠᱮᱫ ᱠᱚᱣᱟ ᱟᱨ ᱵᱩᱞᱩᱝ ᱠᱚᱧ ᱮᱢ ᱟᱠᱟᱫ ᱠᱚᱣᱟ᱾ ᱟᱫᱚ ᱡᱚᱢ ᱵᱤᱫᱟᱹᱞ ᱢᱟ ᱛᱟᱵᱚ ᱥᱚᱠᱛᱚ ᱠᱚ ᱠᱷᱟᱨᱟ ᱠᱟᱱ ᱠᱷᱟᱱ ᱫᱚ ᱛᱟᱭᱚᱢ ᱢᱮᱱ ᱤᱧ ᱵᱩᱞᱩᱝ ᱠᱷᱟᱨᱟ ᱟᱠᱟᱫᱟᱹᱧ ᱥᱮ ᱛᱮᱦᱮᱧ ᱫᱚ, ᱛᱚ ᱫᱚᱦᱲᱟ ᱟᱨᱦᱚᱸᱧ ᱩᱛᱩ ᱵᱤᱰᱟᱹᱣ ᱠᱮᱫ ᱠᱚᱣᱟ᱾ ᱩᱱ ᱡᱚᱦᱚᱜ ᱫᱚ ᱞᱚᱞᱚ ᱫᱟᱜ ᱛᱮ ᱦᱮᱰᱮᱡ ᱠᱟᱛᱮ ᱚᱱᱟ ᱫᱟᱜ ᱫᱚᱧ ᱪᱷᱟᱹᱱᱤ ᱜᱤᱰᱤ ᱠᱟᱹᱫᱟᱹᱧ᱾ ᱛᱟᱨᱯᱚᱨᱮ ᱩᱛᱩ ᱠᱮᱫ ᱠᱚᱣᱟᱹᱧ, ᱮᱱ ᱨᱮᱦᱚᱸ ᱠᱷᱟᱨᱟ ᱜᱮᱠᱚ ᱵᱩᱡᱷᱟᱹᱜ ᱠᱟᱱᱟ᱾ ᱱᱩᱠᱩ ᱫᱚ ᱦᱟᱹᱠᱩ ᱜᱮᱠᱚ ᱠᱷᱟᱨᱟᱦᱟ, ᱱᱩᱠᱩ ᱫᱚ ᱵᱟᱵᱚᱱ ᱤᱫᱤᱭᱟ᱾ ᱟᱹᱣᱨᱤ ᱦᱩᱭᱩᱜᱼᱟ ᱴᱟᱭᱤᱢ, ᱛᱚ ᱱᱤᱛᱚᱜ ᱫᱚ ᱡᱤᱨᱟᱹᱣ ᱦᱟᱛᱟᱲᱚᱜᱼᱟ ᱵᱚᱱ᱾ ᱱᱚᱛᱮ ᱨᱮ ᱫᱩᱲᱩᱵ᱾ ᱱᱚᱣᱟ ᱫᱚ CSF ᱠᱚᱣᱟᱜ ᱜᱟᱹᱰᱤ ᱠᱟᱱᱟ᱾ ᱟᱨ ᱟᱵᱚ ᱱᱚᱱᱛᱮ ᱨᱮᱠᱚ ᱫᱩᱲᱩᱵ ᱟᱠᱟᱱᱟ ᱱᱚᱜᱼᱚ ᱱᱚᱝᱠᱟ᱾ ᱟᱨ ᱦᱟᱱᱛᱮ ᱨᱮ ᱛᱟᱦᱮᱸᱭᱮᱱᱟ ᱞᱚᱠᱷᱢᱤ ᱵᱚᱥ, ᱛᱤᱱᱟᱹᱜ ᱪᱷᱚᱴᱤ᱾ ᱚᱸᱰᱮ ᱫᱩᱲᱩᱵ ᱵᱟᱲᱟᱭᱮᱱᱟ ᱠᱚ᱾ ᱫᱟᱨᱮ ᱩᱢᱩᱞ ᱨᱮ ᱪᱮᱦᱨᱟ ᱢᱮᱱᱟᱜᱼᱟ ᱫᱟᱨᱮ ᱱᱚᱜᱼᱚᱭ᱾ ᱟᱹᱰᱤ ᱪᱮᱦᱨᱟᱭ ᱦᱚᱭ ᱜᱚᱫ ᱠᱮᱜᱼᱟ, ᱨᱮᱭᱟᱲ ᱜᱮ᱾ ᱱᱚᱸᱰᱮ ᱠᱷᱚᱱᱟᱜ 11ᱴᱟ ᱨᱮ ᱟᱲᱟᱜᱟᱭ ᱱᱟᱦᱟᱜ, 11ᱴᱟ 5-10 ᱜᱚᱫᱚᱜᱼᱟ᱾ ᱟᱹᱣᱨᱤ ᱠᱚ ᱦᱮᱡ ᱪᱟᱵᱟᱜᱼᱟ ᱡᱚᱛᱚ ᱫᱚ᱾ ᱛᱮᱦᱮᱧ ᱫᱚ ᱠᱟᱹᱴᱤᱡ ᱢᱟᱲᱟᱝ ᱨᱮ ᱠᱤᱨᱤᱧ ᱵᱟᱲᱟ ᱦᱩᱭ ᱜᱚᱫ ᱠᱮᱜᱼᱟ, ᱛᱚ ᱩᱱᱟᱹᱜ ᱩᱫᱽᱜᱟᱹᱨ ᱠᱟᱱ ᱫᱚ ᱠᱤᱨᱤᱧ ᱦᱚᱸ ᱵᱟᱭ ᱥᱟᱱᱟ ᱠᱟᱱᱟ᱾ ᱚᱱᱟᱛᱮ ᱴᱟᱭᱤᱢ ᱧᱟᱢ ᱮᱱᱟ, ᱵᱟᱠᱷᱟᱱ ᱵᱟᱭ ᱧᱟᱢᱚᱜᱼᱟ᱾ ᱠᱤᱨᱤᱧ, ᱰᱷᱮᱨ ᱫᱷᱟᱨᱟᱢ ᱠᱤᱨᱤᱧ ᱠᱷᱟᱱ ᱦᱚᱸ ᱟᱨ ᱛᱤᱱᱟᱹᱜ ᱞᱚᱜᱚᱱ ᱞᱚᱜᱚᱱ ᱮᱢ ᱠᱤᱨᱤᱧᱟ᱾ ᱠᱚᱢ ᱫᱷᱟᱨᱟ ᱠᱤᱨᱤᱧ ᱠᱮᱫ ᱫᱚ, ᱚᱱᱟᱛᱮ ᱴᱟᱭᱤᱢ ᱦᱩᱭᱮᱱᱟ᱾ ᱱᱤᱛᱚᱝ ᱫᱚ ᱛᱟᱵᱚᱱ ᱱᱚᱜᱼᱚᱭ ᱛᱟᱨᱟᱥᱤᱧ ᱵᱮᱲᱟ ᱠᱟᱱᱟ ᱟᱨ ᱫᱟᱜ ᱦᱤᱡᱩᱜ ᱞᱟᱹᱜᱤᱫ ᱯᱟᱞᱮᱱ ᱯᱩᱨᱟᱹ ᱦᱚᱭᱮᱜᱼᱟᱭ᱾ ᱛᱮ ᱛᱤᱱᱟᱹᱜ ᱦᱮᱸᱫᱮᱭᱟ, ᱠᱩᱫ ᱵᱤᱞᱤ ᱞᱮᱠᱟ ᱧᱮᱞᱚᱜ ᱠᱟᱱᱟ, ᱦᱮᱸᱫᱮ ᱜᱮ᱾ ᱚᱱᱮ ᱚᱱᱛᱮ ᱦᱚᱸ ᱦᱮᱸᱫᱮ ᱞᱮ ᱛᱟᱦᱮᱱᱟ, ᱚᱱᱮ ᱦᱚᱭ ᱛᱮᱜᱮ ᱨᱟᱠᱟᱵ ᱪᱟᱵᱟ ᱠᱮᱜᱼᱟᱭ᱾ ᱛᱚ ᱟᱨ ᱱᱚᱜᱼᱚ ᱱᱚᱛᱮ ᱨᱮ ᱱᱩᱭ ᱵᱚᱱ ᱧᱮᱞ ᱫᱟᱲᱮᱭᱟᱭ ᱠᱟᱱ ᱜᱮᱭᱟ, ᱱᱩᱭ ᱫᱚ ᱪᱮᱫ ᱢᱟᱹᱞᱤ ᱵᱟᱦᱟᱭ ᱜᱚᱫᱮᱜᱼᱟᱭ᱾ ᱛᱚ ᱪᱷᱟᱹᱛᱤᱠ ᱢᱟ ᱪᱮᱫ ᱠᱚᱪᱚᱝ ᱵᱚᱸᱜᱟᱭᱟᱭ ᱥᱮ ᱪᱤᱠᱟᱹᱭᱟᱭ᱾ ᱛᱚ ᱜᱚᱫ ᱦᱟᱱᱛᱮ ᱠᱷᱚᱱᱟᱜ ᱜᱚᱫ ᱟᱹᱜᱩ ᱠᱮᱜᱼᱟᱭ, ᱱᱚᱜᱼᱚ ᱱᱚᱛᱮ ᱯᱞᱟᱥᱴᱤᱠ ᱨᱮ ᱥᱟᱢᱵᱟᱣ ᱠᱟᱜᱼᱟᱭ᱾ ᱵᱷᱩᱴᱩᱜ ᱵᱷᱩᱴᱩᱜᱟᱜ ᱠᱚ, ᱵᱷᱩᱴᱩᱜ, ᱱᱤᱛᱚᱜ ᱢᱟ ᱵᱷᱩᱴᱩᱜ ᱜᱮᱭᱟ ᱛᱤ ᱜᱚᱫᱮᱜᱼᱟᱭ᱾ ᱛᱚ ᱱᱚᱛᱮ ᱦᱮᱡ ᱟᱠᱟᱱᱟᱹᱧ ᱛᱟᱵᱚᱱ ᱟᱨ ᱥᱟᱨ ᱥᱟᱞᱟᱜ ᱜᱮ ᱦᱮᱡ ᱞᱮᱱ ᱛᱟᱦᱮᱸ ᱞᱤᱧ, ᱟᱡ ᱫᱚ ᱨᱩᱣᱟᱹᱲ ᱮᱱᱟᱭ᱾ ᱡᱚᱴᱟ ᱢᱤᱫᱴᱤᱡ ᱯᱷᱳᱱ ᱟᱫᱮ ᱛᱟᱦᱮᱱ, ᱦᱳᱭ, ᱡᱚᱴᱟ ᱢᱤᱫᱴᱤᱡ ᱯᱷᱳᱱ ᱟᱫᱮ ᱥᱴᱮᱥᱚᱱ ᱤᱫᱤ ᱦᱚᱴᱚ ᱠᱟᱹᱧ ᱢᱮ ᱢᱮᱱᱛᱮ, ᱚᱲᱟᱜ ᱯᱟᱞᱮᱱ ᱪᱟᱞᱟᱜ ᱞᱟᱹᱜᱤᱫ ᱮ᱾ ᱛᱚ ᱥᱴᱮᱥᱚᱱ ᱤᱫᱤ ᱦᱚᱴᱚ ᱠᱟᱭ ᱞᱟᱹᱜᱤᱫ ᱱᱚᱜᱼᱚᱭ, ᱛᱚ ᱚᱱᱟ ᱠᱷᱟᱹᱛᱤᱨ ᱟᱡ ᱫᱚ ᱪᱟᱞᱟᱣ ᱮᱱᱟᱭ᱾ ᱟᱨ ᱱᱤᱭᱟᱹ ᱠᱚᱨᱮ ᱫᱟᱬᱟ ᱵᱟᱲᱟ ᱠᱟᱛᱮ ᱱᱟᱦᱟᱜ ᱛᱟᱵᱚᱱᱤᱧ ᱨᱩᱣᱟᱹᱲᱟ, ᱫᱟᱜ ᱦᱤᱡᱩᱜ ᱞᱟᱹᱜᱤᱫᱚᱜ ᱠᱷᱟᱱ ᱟᱛᱨᱟ ᱨᱮ ᱧᱟᱢᱤᱧᱟᱭ᱾ ᱟᱨ ᱱᱚᱛᱮ ᱢᱟ ᱩᱢᱩᱞ ᱡᱟᱭᱜᱟ ᱢᱮᱱᱟᱜ ᱜᱮᱭᱟ, ᱛᱚ ᱪᱟᱞᱟᱣ ᱧᱚᱜ ᱦᱩᱭᱩᱜᱼᱟ ᱠᱟᱹᱴᱤᱡ ᱱᱚᱛᱮ᱾ ᱱᱚᱛᱮ ᱢᱟ ᱪᱮᱫ ᱦᱚᱸ ᱜᱮ ᱵᱟᱹᱱᱩᱜ ᱟᱹᱱᱤᱡ ᱩᱢᱩᱞ ᱡᱮᱠᱷᱟ᱾ ᱟᱨ ᱱᱚᱜᱼᱚ ᱱᱚᱛᱮ ᱨᱮᱵᱚᱱ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱵᱟᱨᱦᱮ ᱨᱮᱱᱟᱜ ᱥᱴᱮᱡᱽ ᱠᱟᱱᱟ᱾ ᱱᱚᱰᱮ ᱦᱚᱸ ᱯᱨᱳᱜᱨᱟᱢ ᱠᱚ ᱦᱩᱭᱩᱜᱼᱟ᱾ ᱱᱚᱰᱮ ᱫᱚ ᱯᱩᱨᱟᱹ ᱠᱷᱳᱞᱟ ᱟᱠᱟᱥ ᱞᱟᱛᱟᱨ ᱨᱮ, ᱱᱚᱰᱮ ᱪᱮᱫ ᱦᱚᱸ ᱪᱷᱟᱢᱰᱟ ᱯᱷᱟᱢᱰᱟ ᱪᱮᱫ ᱦᱚᱸ ᱵᱟᱝᱟ, ᱠᱷᱟᱹᱞᱤ ᱱᱚᱝᱠᱟ ᱜᱮ ᱠᱟᱹᱴᱤᱡ ᱥᱟᱡᱟᱣ ᱵᱟᱲᱟ ᱧᱚᱜ ᱠᱟᱜᱼᱟ ᱠᱚ᱾ ᱟᱨ ᱧᱮᱞ, ᱦᱳᱭ, ᱪᱮᱦᱨᱟ ᱵᱩᱡᱷᱟᱹᱜᱼᱟ ᱱᱚᱰᱮᱱᱟᱜ, ᱚᱱᱮ ᱵᱷᱤᱛᱤᱨ ᱨᱮᱱᱟᱝ ᱠᱷᱚᱱᱟᱜ, ᱵᱷᱤᱛᱤᱨ ᱨᱮᱱᱟᱝ ᱫᱚ ᱵᱮᱫ ᱟᱠᱟᱫ ᱢᱮ ᱞᱮᱠᱟᱢ ᱵᱩᱡᱷᱟᱹᱣᱟ, ᱟᱨ ᱱᱚᱰᱮᱱᱟᱜ ᱫᱚ ᱱᱚᱛᱮ ᱦᱚᱭ ᱦᱤᱸᱥᱤᱫ ᱦᱚᱸ ᱵᱟᱡᱟᱜᱼᱟ, ᱟᱨ ᱪᱮᱛᱟᱱᱮᱢ ᱠᱚᱭᱚᱜᱟ, ᱪᱮᱛᱟᱱ ᱦᱚᱸᱢ ᱧᱮᱞ ᱧᱟᱢᱟ ᱡᱚᱛᱚᱣᱟᱜ᱾ ᱟᱨ ᱱᱚᱜᱼᱚ ᱱᱚᱝᱠᱟ ᱠᱚ ᱵᱮᱱᱟᱣ ᱟᱠᱟᱫᱼᱟ ᱱᱚᱰᱮ ᱫᱚ ᱫᱩᱲᱩᱵ ᱡᱮᱠᱷᱟ᱾ ᱱᱚᱣᱟ ᱫᱚ ᱯᱟᱦᱪᱚ ᱯᱟᱦᱪᱚ ᱱᱚᱝᱠᱟ ᱠᱚ ᱵᱮᱱᱟᱣ ᱟᱠᱟᱫᱼᱟ᱾ ᱱᱚᱣᱟ ᱫᱚ ᱞᱟᱛᱟᱨ, ᱤᱱᱟᱹ ᱠᱷᱚᱱᱟᱜ ᱤᱱᱟᱹ ᱫᱚ ᱪᱮᱛᱟᱱ, ᱤᱱᱟᱹ ᱠᱷᱚᱱᱟᱜ ᱦᱟᱱᱟ ᱫᱚ ᱪᱮᱛᱟᱱ ᱨᱮ᱾ ᱪᱮᱭᱟᱨ ᱠᱚ ᱵᱤᱞ ᱠᱟᱜᱼᱟ ᱜᱚᱴᱟ᱾ ᱱᱚᱜᱼᱚᱭ ᱱᱤᱱᱟᱹᱜ ᱢᱟᱨᱟᱝ ᱛᱮ ᱢᱮᱱᱟᱜᱼᱟ᱾ ᱱᱚᱛᱮ ᱱᱤᱝᱠᱟᱹᱛᱮ ᱵᱤᱞ ᱠᱟᱜᱼᱟ ᱠᱚ ᱟᱨ ᱚᱠᱚᱭ ᱢᱟᱲᱟᱝ ᱨᱮᱠᱚ ᱫᱩᱲᱩᱵ ᱠᱚᱜᱼᱟ, ᱦᱳᱭ, ᱛᱟᱭᱚᱢ ᱨᱮᱠᱚ ᱫᱩᱲᱩᱵ ᱠᱚᱜᱼᱟ, ᱩᱱᱠᱩ ᱫᱚ ᱪᱮᱛᱟᱱ ᱧᱚᱜ, ᱟᱨ ᱡᱟᱦᱟᱱᱟᱜ ᱯᱟᱦᱪᱚ ᱯᱟᱦᱪᱚ ᱢᱮᱱᱟᱜᱼᱟ᱾ ᱮᱱᱠᱷᱟᱱ ᱢᱟᱲᱟᱝ ᱨᱮ ᱡᱟᱦᱟᱸ ᱠᱚ ᱫᱩᱲᱩᱵ ᱠᱚᱜᱼᱟ ᱪᱮᱭᱟᱨ ᱨᱮ ᱨᱮᱦᱚᱸ ᱯᱟᱹᱪᱷᱞᱟᱹ ᱦᱚᱲ ᱵᱟᱢ ᱫᱟᱱᱟᱝᱚᱜᱼᱟ, ᱚᱱᱠᱟ ᱠᱚ ᱵᱮᱱᱟᱣ ᱴᱷᱤᱠ ᱟᱠᱟᱜᱼᱟ᱾ ᱯᱟᱨᱚᱢᱟᱭ ᱯᱟᱞᱮᱱ, ᱟᱹᱰᱤ ᱥᱚᱠᱛᱚ ᱵᱩᱡᱷᱟᱹᱣ ᱜᱚᱫ ᱞᱮᱱ ᱛᱟᱦᱮᱱ, ᱚᱱᱮ ᱱᱤᱛᱚᱜ ᱫᱚ ᱱᱚᱛᱮ ᱨᱟᱠᱟᱵ ᱪᱟᱵᱟ ᱠᱮᱜᱼᱟᱭ ᱨᱤᱢᱤᱞ ᱠᱚ᱾ ᱫᱟᱬᱟ ᱵᱟᱲᱟ ᱧᱚᱜᱟᱵᱚᱱ ᱟᱨ ᱨᱩᱣᱟᱹᱲᱟᱵᱚᱱ ᱟᱵᱚ ᱦᱚᱸ, ᱟᱨ ᱫᱟᱜ ᱡᱩᱫᱤ ᱱᱟᱦᱟᱜ ᱧᱩᱨ ᱠᱷᱟᱱᱮ ᱚᱱᱛᱮ ᱨᱮ ᱩᱢᱩᱞᱚᱜᱼᱟ ᱵᱚᱱ᱾ ᱫᱟᱜ ᱫᱚ ᱵᱟᱭ ᱧᱩᱨ ᱞᱮᱫ ᱜᱮᱭᱟ, ᱯᱩᱨᱟᱹ ᱦᱤᱡᱩᱜ ᱞᱮᱠᱟ ᱵᱩᱡᱷᱟᱹᱣ ᱞᱮᱱ ᱛᱟᱦᱮᱱᱚᱜ, ᱛᱚ ᱯᱟᱨᱚᱢ ᱪᱟᱵᱟ ᱠᱮᱜᱼᱟ᱾ ᱚᱱᱛᱮ ᱨᱮ ᱛᱟᱦᱮᱱ ᱫᱩᱲᱩᱵ ᱧᱚᱜ ᱞᱮᱱᱟᱹᱧ ᱢᱤᱫ ᱰᱚᱸᱰᱮᱠ, ᱩᱱᱟᱹᱜ ᱧᱩᱛ ᱜᱮ ᱧᱮᱞ ᱞᱮᱱ ᱫᱚ, ᱤᱧ ᱢᱮᱱᱮᱫ ᱦᱮᱡ ᱩᱛᱟᱹᱨᱚᱜᱼᱟ ᱪᱮ, ᱛᱚ ᱚᱱᱟ ᱠᱷᱟᱹᱛᱤᱨ ᱫᱩᱲᱩᱵ ᱧᱚᱜ ᱞᱮᱱᱟᱹᱧ᱾ ᱟᱨᱦᱚᱸ ᱱᱤᱛᱚᱝ ᱫᱚ ᱫᱟᱬᱟ ᱯᱩᱨᱟᱹᱣ ᱞᱮᱜᱮ ᱵᱚᱱ᱾ ᱟᱨ ᱱᱚᱜᱼᱚᱭ ᱱᱚᱛᱮ ᱨᱮ ᱢᱟᱱᱮ ᱯᱟᱹᱪᱷᱞᱟᱹ ᱥᱮᱫ ᱨᱮ ᱵᱚᱥ ᱥᱴᱮᱱᱰ ᱠᱟᱱᱟ᱾ ᱟᱨ ᱱᱚᱜᱼᱚ ᱱᱚᱣᱟ ᱠᱚᱨᱮ ᱫᱩᱲᱩᱵ ᱵᱟᱲᱟ ᱟᱠᱟᱱᱟ ᱟᱫᱷᱟᱱ ᱫᱚ ᱱᱚᱛᱮ ᱨᱮ, ᱟᱨ ᱱᱩᱠᱩ ᱠᱚᱫᱚ ᱪᱟᱞᱟᱜ ᱠᱟᱱᱟ ᱠᱚ ᱯᱟᱞᱮᱱ᱾ ᱱᱚᱜᱼᱚ ᱱᱤᱛᱚᱝ ᱢᱟ ᱱᱟᱦᱟᱜ ᱡᱚᱛᱚ ᱵᱚᱥ ᱠᱚ ᱫᱚᱦᱚ ᱟᱠᱟᱫᱼᱟ ᱥᱮ ᱱᱚᱛᱮ ᱨᱮ, ᱚᱠᱟ ᱦᱚᱸᱜᱮ ᱵᱟᱠᱚ ᱤᱫᱤ ᱟᱠᱟᱫᱼᱟ᱾ ᱱᱚᱜᱼᱚ ᱱᱚᱝᱠᱟ ᱠᱚ ᱛᱤᱸᱜᱩ ᱵᱟᱲᱟ ᱠᱟᱜᱼᱟ ᱠᱚ ᱱᱚᱰᱮ᱾ ᱧᱩᱲᱩᱡ ᱵᱟᱦᱟ ᱛᱤᱱᱟᱹᱜ ᱥᱟᱥᱟᱝ ᱜᱮ ᱧᱮᱞᱚᱜ ᱠᱟᱱᱟ, ᱱᱚᱣᱟ ᱢᱟ ᱥᱟᱥᱟᱝ ᱜᱮᱭᱟ᱾ ᱛᱚ ᱩᱱᱟᱹᱜ ᱥᱚᱠᱛᱚ ᱵᱟᱦᱟ ᱠᱚᱫᱚ ᱱᱚᱣᱟ ᱢᱟ ᱟᱹᱰᱤ ᱪᱮᱦᱨᱟ ᱧᱮᱞᱚᱜᱼᱟ, ᱫᱟᱨᱮ ᱯᱮᱨᱮᱡ᱾ ᱱᱚᱜᱼᱚᱭ ᱟᱹᱰᱤ ᱱᱟᱯᱟᱭ ᱧᱮᱞᱚᱜ ᱠᱟᱱᱟ᱾